ᱡᱚᱦᱟᱨ ᱜᱮ, ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱯᱩᱨᱩᱞᱤᱭᱟᱹ ᱡᱮᱞᱟ ᱨᱮᱭᱟᱜ ᱥᱤᱨᱤᱥᱜᱚᱲᱟ ᱱᱤᱢᱱᱚ ᱵᱩᱱᱤᱭᱟᱫᱤ ᱯᱨᱟᱭᱢᱟᱨᱤ ᱥᱠᱩᱞ ᱨᱮ ᱥᱮᱴᱮᱨ ᱦᱩᱭ ᱠᱟᱱᱟ᱾ ᱟᱨ ᱱᱚᱣᱟ ᱥᱠᱩᱞ ᱨᱮ ᱛᱤᱦᱤᱧ ᱢᱮᱱᱫᱚ ᱥᱤᱞᱤ ᱯᱟᱛᱷᱟᱢ ᱥᱟᱶᱛᱮ ᱱᱚᱣᱟ ᱡᱩᱢᱤᱫ ᱟᱲᱟᱝ ᱯᱟᱛᱷᱟᱢ ᱟᱨ ᱱᱚᱰᱮ ᱯᱩᱨᱩᱞᱤᱭᱟᱹ ᱡᱟᱦᱟᱸ ᱞᱤᱴᱟᱨᱟᱨᱤ ᱯᱷᱳᱨᱟᱢ ᱢᱮᱱᱟᱜᱼᱟ, ᱚᱱᱟ ᱥᱟᱶᱛᱮ ᱜᱳᱢᱚᱥᱛᱟ ᱯᱨᱚᱥᱟᱫᱽ ᱥᱢᱨᱤᱛᱤ ᱨᱚᱠᱠᱷᱟ ᱠᱚᱢᱤᱴᱤ, ᱱᱩᱠᱩ ᱥᱟᱱᱟᱢ ᱠᱚᱣᱟᱜ ᱠᱩᱨᱩᱢᱩᱴᱩ ᱛᱮ ᱱᱚᱰᱮ ᱵᱤᱥᱥᱚ ᱟᱹᱫᱤᱵᱟᱹᱥᱤ ᱫᱤᱵᱚᱥ ᱩᱱᱩᱭᱦᱟᱹᱨ ᱥᱟᱶ ᱥᱟᱶᱛᱮ ᱜᱳᱢᱚᱥᱛᱟ ᱯᱨᱚᱥᱟᱫᱽ ᱩᱱᱩᱭᱦᱟᱹᱨ ᱛᱮ ᱢᱤᱫᱴᱟᱝ ᱥᱤᱨᱯᱟᱹ ᱦᱚᱸ ᱪᱟᱞ ᱟᱠᱟᱱᱟ, ᱡᱟᱦᱟᱸ ᱥᱤᱨᱯᱟᱹ ᱫᱚ ᱢᱟᱹᱱᱟᱱ ᱚᱱᱚᱞᱤᱭᱟᱹ ᱥᱟᱶᱛᱮ ᱯᱟᱛᱷᱟᱢ ᱥᱟᱥᱟᱯᱲᱟᱣᱤᱡ ᱢᱟᱱᱚᱛᱟᱱ ᱫᱩᱨᱜᱟᱫᱟᱥ ᱥᱚᱨᱮᱱ ᱜᱚᱢᱠᱮ ᱧᱟᱢ ᱟᱠᱟᱫᱟᱭ᱾ ᱛᱚ ᱛᱤᱦᱤᱧ ᱥᱟᱱᱟᱢ ᱠᱚ ᱥᱟᱶᱛᱮ ᱵᱚᱱ ᱨᱚᱯᱚᱲᱟ᱾ ᱚᱱᱟ ᱞᱟᱦᱟ ᱱᱚᱣᱟ ᱜᱳᱢᱚᱥᱛᱟ ᱯᱨᱚᱥᱟᱫᱽ ᱥᱚᱨᱮᱱ ᱨᱮᱱ ᱢᱟᱨᱟᱝᱤᱡ ᱠᱚᱲᱟ ᱢᱮᱱᱫᱚ ᱫᱷᱚᱱᱤᱨᱟᱢ ᱥᱚᱨᱮᱱ ᱜᱚᱢᱠᱮ, ᱡᱟᱦᱟᱸᱭ ᱫᱚ ᱱᱚᱰᱮ ᱱᱚᱣᱟ ᱡᱟᱦᱟᱸ ᱥᱠᱩᱞ ᱨᱮ ᱱᱚᱣᱟ ᱚᱱᱩᱥᱴᱷᱟᱱ ᱦᱩᱭᱩᱜ ᱠᱟᱱᱟ, ᱱᱚᱰᱮᱱᱟᱜ ᱟᱹᱰᱤᱜᱟᱱ ᱠᱟᱛᱷᱟ ᱩᱱᱤᱭᱟᱜ ᱢᱚᱪᱟ ᱠᱷᱚᱱ ᱦᱚᱸ ᱟᱸᱡᱚᱢ ᱥᱟᱱᱟ ᱜᱮᱭᱟ, ᱥᱮ ᱱᱚᱣᱟ ᱨᱮᱱᱟᱜ ᱟᱹᱰᱤᱜᱟᱱ ᱱᱟᱜᱟᱢ ᱨᱮᱱᱟᱜ ᱠᱟᱛᱷᱟ ᱦᱚᱸ ᱵᱟᱰᱟᱭ ᱥᱟᱱᱟ ᱜᱮᱭᱟ᱾ ᱛᱚ ᱩᱱᱤ ᱥᱟᱶ ᱯᱳᱭᱞᱳ ᱛᱮ ᱠᱟᱹᱴᱤᱡ ᱵᱚᱱ ᱨᱚᱯᱚᱲ ᱞᱮᱱᱜᱮ, ᱱᱚᱝᱠᱟᱱ ᱟᱠᱷᱲᱟ ᱥᱟᱯᱲᱟᱣ ᱥᱟᱶ ᱥᱟᱶᱛᱮ ᱱᱚᱣᱟ ᱥᱠᱩᱞ ᱨᱮᱱᱟᱜ ᱠᱷᱟᱴᱚ ᱢᱟᱪᱷᱟ ᱠᱟᱹᱴᱤᱡ ᱱᱟᱜᱟᱢ ᱵᱚᱱ ᱟᱸᱡᱚᱢ ᱞᱟᱹᱜᱤᱫ᱾ ᱡᱚᱦᱟᱨ ᱜᱮ ᱜᱚᱢᱠᱮ, ᱯᱳᱭᱞᱳ ᱨᱮ ᱟᱢᱟᱜ ᱩᱯᱨᱩᱢ ᱟᱨ ᱧᱩᱛᱩᱢ ᱡᱩᱫᱤᱢ ᱞᱟᱹᱭ ᱥᱚᱫᱚᱨᱟ᱾ ᱤᱧᱟᱹᱜ ᱧᱩᱛᱩᱢ ᱫᱚ ᱫᱷᱚᱱᱤᱨᱟᱢ ᱥᱚᱨᱮᱱ, ᱟᱨ ᱟᱹᱛᱩ ᱫᱚ ᱩᱫᱚᱞᱵᱚᱱᱤ, ᱟᱨ ᱛᱷᱟᱱᱟ ᱫᱚ ᱵᱟᱱᱫᱣᱟᱱ, ᱡᱮᱞᱟ ᱫᱚ ᱯᱩᱨᱩᱞᱤᱭᱟᱹ᱾ ᱜᱚᱢᱠᱮ, ᱟᱢ ᱫᱚ ᱢᱟᱱᱚᱛᱟᱱ ᱚᱱᱚᱞᱤᱭᱟᱹ ᱜᱩᱨ ᱟᱠᱟᱱ ᱜᱳᱢᱚᱥᱛᱟ ᱯᱨᱚᱥᱟᱫᱽ ᱥᱚᱨᱮᱱ ᱨᱮᱱ ᱢᱟᱨᱟᱝᱤᱡ ᱠᱚᱲᱟ ᱠᱟᱱᱟᱢ᱾ ᱦᱮᱸ, ᱢᱟᱨᱟᱝ ᱦᱚᱯᱚᱱ᱾ ᱦᱮᱸ᱾ ᱟᱢ ᱴᱷᱮᱱ ᱠᱷᱚᱱ ᱱᱚᱣᱟ ᱠᱟᱹᱴᱤᱡ ᱵᱟᱰᱟᱭ ᱥᱟᱱᱟ ᱠᱟᱱᱟ, ᱱᱚᱜᱼᱚᱭ ᱡᱮ ᱢᱤᱫᱴᱟᱝ ᱠᱩᱨᱩᱢᱩᱴᱩ, ᱡᱟᱦᱟᱸᱭ ᱥᱢᱨᱤᱛᱤ ᱨᱚᱠᱠᱷᱟ ᱠᱚᱢᱤᱴᱤ ᱨᱮᱱ ᱟᱢ ᱯᱨᱮᱥᱤᱰᱮᱱᱴ ᱠᱟᱱᱟᱢ, ᱥᱟᱶ ᱥᱟᱶᱛᱮ ᱛᱮᱦᱮᱧ ᱢᱤᱫᱴᱟᱝ ᱩᱱᱩᱭᱦᱟᱹᱨ ᱛᱮ ᱢᱤᱫᱴᱟᱝ ᱥᱤᱨᱯᱟᱹ ᱦᱚᱸ ᱪᱟᱞ ᱟᱠᱟᱱᱟ᱾ ᱟᱨ ᱛᱮᱦᱮᱧ ᱱᱚᱣᱟ ᱥᱠᱩᱞ ᱨᱮ, ᱱᱚᱣᱟ ᱥᱠᱩᱞ ᱨᱮᱱᱟᱜ ᱚᱱᱠᱟᱱᱟᱜ ᱡᱟᱦᱟᱱᱟᱜ ᱱᱟᱜᱟᱢ ᱢᱮᱱᱟᱜᱼᱟ ᱥᱮ ᱪᱮᱫ? ᱤᱧ ᱵᱟᱵᱟ ᱫᱚ ᱱᱚᱣᱟ ᱥᱤᱨᱤᱥᱜᱚᱲᱟ ᱥᱠᱩᱞ ᱨᱮᱜᱮ ᱯᱟᱲᱦᱟᱣ ᱟᱠᱟᱱᱟ᱾ ᱱᱚᱰᱮ ᱜᱮ ᱟᱡ ᱯᱟᱲᱦᱟᱣ ᱚᱠᱛᱮ ᱢᱤᱫᱴᱤᱡ ᱵᱟᱢᱵᱲᱮᱭᱟᱜ ᱚᱱᱟ ᱠᱩᱧ ᱥᱩᱨ ᱨᱮ ᱢᱤᱫᱴᱤᱱ ᱵᱟᱹᱞᱛᱤ ᱫᱟᱜ ᱮ ᱡᱚᱴᱮᱫ ᱞᱮᱫ ᱛᱟᱦᱮᱸᱫ᱾ ᱚᱱᱟ ᱵᱟᱹᱞᱛᱤ ᱫᱟᱜ ᱫᱚ ᱡᱚᱴᱮᱫ ᱞᱮᱫ ᱠᱷᱟᱹᱛᱤᱨ ᱯᱚᱭᱛᱟ ᱥᱟᱵ ᱠᱟᱛᱮ ᱩᱱᱤ ᱵᱟᱢᱵᱲᱮᱭ ᱢᱮᱱᱫᱟ, "ᱧᱮᱞᱟᱢ, ᱚᱵᱷᱤᱥᱟᱯ ᱟᱢᱟᱹᱧ᱾" ᱤᱧ ᱵᱟᱵᱟᱣᱟᱜ ᱫᱚ ᱪᱮᱫ ᱦᱚᱸ ᱵᱟᱝ ᱛᱟᱦᱮᱸ ᱠᱟᱱᱟ, ᱦᱟᱹᱛᱲᱟᱹᱣ ᱵᱟᱲᱟ ᱠᱟᱛᱮ ᱰᱚᱨᱟ ᱛᱟᱦᱮᱸ ᱠᱟᱱ ᱛᱟᱭᱟ᱾ ᱟᱨ ᱤᱧ ᱵᱟᱵᱟ ᱦᱚᱸᱭ ᱢᱮᱱᱫᱟ, "ᱤᱧ ᱦᱚᱸ ᱟᱢ ᱞᱟᱹᱭᱛᱮ ᱱᱚᱣᱟ ᱰᱚᱨᱟᱧ ᱛᱚᱯᱟᱜ ᱞᱮᱠᱷᱟᱱ ᱟᱢᱟᱜ ᱪᱮᱫ ᱦᱩᱭᱩᱜᱼᱟ ᱵᱟᱲᱟᱭᱟᱢ?" ᱦᱮᱸ, ᱟᱨ ᱚᱱᱠᱟ ᱢᱮᱱ ᱢᱮᱱ ᱛᱮᱠᱤᱱ ᱤᱭᱟᱹᱭᱮᱱ ᱠᱷᱟᱱ ᱟᱫᱚ ᱤᱧ ᱵᱟᱵᱟ ᱦᱚᱸ ᱥᱚᱠᱛᱚ ᱢᱚᱠᱛᱚ ᱫᱟᱲᱮ ᱜᱮᱭ ᱛᱟᱦᱮᱸ ᱠᱟᱱᱟ᱾ ᱟᱫᱚ ᱩᱱᱤ ᱵᱟᱢᱵᱲᱮᱭ ᱛᱷᱤᱭᱟᱹ ᱦᱚᱪᱚᱭᱮᱱᱟ, ᱞᱟᱹᱭ ᱞᱟᱹᱞᱤᱥ ᱠᱮᱫᱟᱭ᱾ ᱟᱫᱚ ᱮᱠᱥᱮᱱ ᱢᱮᱠᱥᱮᱱ ᱫᱚ ᱪᱮᱫ ᱦᱚᱸ ᱵᱟᱝ ᱦᱩᱭ ᱞᱮᱱᱟ ᱵᱟᱵᱟ ᱵᱤᱨᱩᱫᱽ ᱨᱮ᱾ ᱚᱱᱟ ᱢᱤᱫᱴᱤᱡ᱾ ᱛᱮᱦᱮᱧ ᱱᱚᱣᱟ ᱟᱹᱰᱤ, ᱤᱧ ᱦᱚᱸ ᱱᱚᱰᱮ ᱦᱚᱸ ᱠᱞᱟᱥ 5 ᱦᱟᱹᱵᱤᱡ ᱤᱧ ᱯᱟᱲᱦᱟᱣ ᱟᱠᱟᱱᱟ ᱱᱚᱣᱟ ᱥᱠᱩᱞ ᱨᱮᱜᱮ᱾ ᱤᱧ ᱵᱟᱵᱟ ᱱᱚᱰᱮ ᱜᱮᱭ ᱢᱟᱪᱮᱫᱚᱜ ᱠᱟᱱ ᱛᱟᱦᱮᱱᱟ ᱟᱨ ᱱᱚᱰᱮ ᱠᱷᱚᱱ ᱜᱮᱭ ᱨᱤᱴᱟᱭᱟᱨ ᱟᱠᱟᱱᱟ᱾ ᱮᱱ ᱨᱮᱦᱚᱸ ᱛᱮᱦᱮᱧ ᱫᱚ ᱤᱧ ᱦᱚᱸ ᱟᱹᱰᱤ ᱥᱮᱨᱢᱟ ᱯᱚᱨᱮ ᱱᱚᱰᱮ ᱚᱱᱩᱥᱴᱷᱟᱱ ᱦᱩᱭᱮᱱ ᱵᱟᱠᱷᱨᱟ ᱛᱤᱧ ᱵᱚᱞᱚᱭᱮᱱᱟ ᱱᱚᱣᱟ ᱥᱠᱩᱞ ᱨᱮ᱾ ᱚᱱᱟ ᱠᱩᱧ ᱜᱤᱧ ᱯᱟᱸᱡᱟ ᱵᱟᱲᱟᱭᱮᱫᱟ, ᱢᱮᱱᱠᱷᱟᱱ ᱚᱱᱟ ᱠᱩᱧ ᱫᱚ ᱟᱫᱚ ᱵᱟᱹᱧ ᱧᱟᱢ ᱮᱫᱟ, ᱚᱱᱟ ᱫᱚ ᱫᱷᱟᱯᱟᱣ ᱟᱠᱟᱱᱟ, ᱵᱟᱹᱱᱩᱜ ᱞᱮᱠᱟᱜᱮ᱾ ᱚᱱᱟᱜᱤᱧ ᱯᱟᱸᱡᱟ ᱵᱟᱲᱟᱭᱮᱫ ᱛᱟᱦᱮᱱᱟ᱾ ᱤᱧ ᱦᱚᱸ ᱯᱟᱲᱦᱟᱜ ᱥᱚᱢᱚᱭ ᱚᱱᱟ ᱠᱩᱧ ᱫᱩᱧ ᱧᱮᱞ ᱞᱮᱫ ᱛᱟᱦᱮᱸᱫ ᱠᱞᱟᱥ 5 ᱨᱮ᱾ ᱢᱟᱱᱮ ᱩᱱ ᱚᱠᱛᱚ ᱨᱮ ᱛᱤᱱᱟᱹᱜ ᱜᱟᱱ ᱥᱮ ᱫᱤᱠᱩ ᱦᱚᱲ ᱠᱚᱴᱷᱮᱱ ᱥᱮ ᱡᱟᱦᱟᱸᱭ ᱥᱚᱠᱚᱞ ᱵᱟᱢᱲᱮ ᱠᱚᱴᱷᱮᱱ ᱛᱤᱱᱟᱹᱜ ᱜᱟᱱ ᱱᱟᱦᱟᱪᱟᱨ ᱟᱛᱮᱫ ᱢᱟᱱᱮ ᱚᱞᱚᱜ ᱯᱟᱲᱦᱟᱣ ᱥᱮᱬᱟ ᱦᱩᱭ ᱠᱟᱱ ᱛᱟᱠᱚᱣᱟ ᱥᱮ ᱞᱟᱯᱷᱟᱝ ᱥᱮᱫ ᱞᱟᱦᱟ ᱦᱩᱭ ᱠᱟᱱ ᱛᱟᱠᱚᱣᱟ? ᱟᱫᱚ ᱤᱧ ᱵᱟᱵᱟ ᱛᱟᱠᱚ ᱢᱟ ᱢᱟᱱᱮ ᱯᱟᱹᱦᱤᱞ ᱠᱷᱚᱡ ᱜᱮ ᱨᱮᱸᱜᱮᱡ ᱜᱮᱠᱚ ᱛᱟᱦᱮᱸ ᱠᱟᱱᱟ᱾ ᱛᱟᱹᱣ ᱟᱹᱰᱤ ᱠᱚᱥᱴᱚ ᱢᱚᱥᱴᱚ ᱠᱟᱛᱮ ᱯᱟᱲᱦᱟᱣ ᱞᱮᱜᱼᱟ᱾ ᱟᱨ ᱯᱟᱲᱦᱟᱣ ᱨᱮᱱᱟᱜ ᱛᱮᱛᱟᱝ ᱫᱚ ᱫᱚᱢᱮ ᱜᱮ ᱛᱟᱦᱮᱸ ᱠᱟᱱ ᱛᱟᱭ ᱛᱮ ᱚᱠᱟ ᱨᱮᱦᱚᱸ ᱵᱟᱭ ᱟᱴᱚᱠ ᱠᱟᱱᱟ᱾ ᱦᱮᱸ, ᱯᱟᱹᱦᱤᱞ ᱫᱚ ᱱᱚᱣᱟ ᱵᱟᱡᱟᱨ ᱠᱚᱨᱮ ᱦᱚᱸ ᱠᱟᱯ ᱨᱮ ᱡᱩᱫᱤ ᱫᱟᱜ ᱮᱢ ᱧᱩ ᱠᱮᱫᱟ, ᱚᱱᱟ ᱫᱟᱜ ᱜᱤᱞᱟᱹᱥ ᱦᱚᱸ ᱦᱤᱭᱟᱹᱲ ᱠᱟᱜ ᱦᱩᱭᱩᱜ ᱠᱟᱱ ᱛᱟᱦᱮᱱᱟ ᱪᱟ ᱫᱚᱠᱟᱱ ᱠᱚᱨᱮ᱾ ᱚᱱᱟ ᱫᱚ ᱤᱧ ᱦᱚᱸᱧ ᱧᱮᱞ ᱛᱤᱭᱳᱜ ᱠᱟᱫᱟ, ᱤᱧ ᱦᱚᱸᱧ ᱵᱷᱳᱜᱽ ᱠᱟᱫᱟ᱾ ᱦᱮᱸ, ᱪᱟᱢ ᱧᱩ ᱠᱮᱫᱟ, ᱚᱱᱟ ᱪᱟ ᱜᱤᱞᱟᱹᱥ ᱦᱚᱸ ᱟᱹᱨᱩᱵ ᱠᱟᱜ ᱢᱮ, ᱱᱚᱝᱠᱟ ᱱᱟᱦᱟᱪᱟᱨ ᱪᱟᱞᱟᱜ ᱠᱟᱱ ᱛᱟᱦᱮᱱᱟ᱾ ᱦᱮᱸ᱾ ᱦᱮᱸ ᱜᱚᱢᱠᱮ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾